ᱩᱱᱠᱩ ᱫᱚ ᱚᱞᱪᱤᱠᱤ ᱛᱮ ᱱᱟᱦᱟᱜ ᱟᱠᱚᱣᱟᱜ ᱚᱱᱟ ᱵᱟᱭᱵᱮᱞ ᱠᱚ ᱪᱷᱟᱯᱟᱭᱟ, ᱚᱞᱪᱤᱠᱤ ᱛᱮ᱾ ᱤᱧ ᱞᱟᱹᱭ ᱟᱯᱮ ᱠᱟᱱᱟ ᱜᱮᱨᱮᱱᱴᱤ ᱠᱟᱛᱮ᱾ ᱩᱱᱠᱩ ᱠᱚᱨᱮᱱ ᱯᱷᱟᱫᱟᱨ ᱡᱟᱦᱟᱸ ᱢᱮᱱᱟᱜ ᱠᱚᱣᱟ, ᱱᱩᱠᱩ ᱢᱟ ᱢᱤᱫ ᱨᱚᱠᱚᱢ ᱪᱟᱢᱪᱟ ᱠᱟᱱᱟ ᱠᱚ, ᱢᱮᱱ ᱫᱟᱲᱮᱭᱟᱜ ᱟᱢ ᱡᱮ ᱦᱚᱲᱟᱜ ᱤᱡ ᱢᱮᱱᱟᱜᱼᱟ ᱩᱱᱠᱩᱣᱟᱜ ᱵᱚᱦᱚᱜ ᱨᱮᱫᱚ, ᱜᱩᱯᱤ ᱴᱚᱬᱮᱭᱟ, ᱩᱱᱠᱩ ᱠᱷᱚᱡ ᱦᱚᱸᱢ ᱞᱮᱞᱦᱟ ᱜᱮᱭᱟ᱾ ᱟᱨ ᱩᱱᱠᱩ ᱜᱚᱭᱴᱷᱟ ᱦᱟᱞᱟᱝ ᱠᱩᱲᱤ ᱠᱷᱚᱡ ᱦᱚᱸ ᱱᱩᱠᱩ ᱠᱩᱲᱤ ᱫᱚᱠᱚ ᱞᱮᱞᱦᱟ ᱧᱚᱜ ᱜᱮᱭᱟ᱾ ᱠᱟᱹᱢᱤ ᱵᱟᱠᱚ ᱧᱟᱢ ᱮᱫᱟ, ᱚᱞᱚᱜ ᱨᱮᱭᱟᱜ ᱤᱪᱪᱷᱟᱹ ᱵᱟᱹᱱᱩᱜ ᱛᱟᱠᱚᱣᱟ, ᱜᱷᱤᱪ ᱜᱷᱟᱪ ᱠᱮ ᱡᱟᱦᱟᱸ ᱞᱮᱠᱟ ᱛᱮᱠᱚ ᱯᱟᱥᱚᱜ ᱠᱟᱱᱟ, ᱡᱟᱦᱟᱸ ᱞᱮᱠᱟᱛᱮ ᱴᱟᱱᱮ ᱴᱩᱱᱮ ᱯᱟᱥᱚᱜ ᱠᱟᱱᱟ ᱠᱚ᱾ ᱟᱨ ᱛᱤᱦᱤᱧ ᱠᱚ ᱢᱮᱱᱫᱟ ᱡᱮ ᱚᱞᱪᱤᱠᱤ ᱵᱟᱝ ᱵᱷᱟᱜᱤᱭᱟ, ᱵᱟᱝ ᱱᱟᱯᱟᱭᱟ, ᱚᱞᱪᱤᱠᱤ ᱵᱟᱞᱮ ᱵᱟᱰᱟᱭᱟ, ᱦᱚᱲ ᱨᱚᱲ, ᱥᱟᱱᱛᱟᱞᱤ ᱨᱚᱲ ᱫᱚ ᱵᱟᱝ ᱵᱷᱟᱜᱤᱭᱟ᱾ ᱞᱮᱞᱦᱟ ᱵᱩᱠᱤ ᱠᱟᱱᱟ ᱠᱚ, ᱡᱚᱢ ᱧᱩ ᱠᱟᱛᱮ ᱠᱟᱹᱢᱤ ᱵᱟᱹᱱᱩᱜ ᱛᱟᱠᱚᱣᱟ, ᱠᱷᱟᱹᱞᱤ ᱠᱚ ᱱᱚᱝᱠᱟ ᱠᱚ ᱦᱟᱱᱟ ᱠᱚ ᱵᱤᱨᱳᱫ ᱵᱟᱲᱟᱭᱟ, ᱱᱚᱣᱟ ᱠᱚ ᱵᱤᱨᱳᱫ ᱵᱟᱲᱟᱭᱟ᱾ ᱮᱠᱮᱱ ᱥᱚᱢᱟᱡᱽ ᱵᱟᱹᱲᱤᱡ ᱠᱩᱲᱤ ᱜᱤᱫᱽᱨᱟᱹ ᱠᱚᱲᱟ ᱜᱤᱫᱽᱨᱟᱹ ᱠᱟᱱᱟ ᱠᱚ ᱱᱩᱠᱩ, ᱥᱚᱝᱥᱟᱨ ᱵᱟᱹᱲᱤᱡ ᱠᱩᱲᱤ ᱜᱤᱫᱽᱨᱟᱹ, ᱥᱚᱢᱟᱡᱽ ᱵᱟᱹᱲᱤᱡ ᱠᱩᱲᱤ ᱜᱤᱫᱽᱨᱟᱹ ᱠᱟᱱᱟ ᱠᱚ ᱱᱩᱠᱩ ᱫᱚ᱾ ᱳ, ᱱᱤᱛᱚᱜ ᱫᱚ ᱵᱟᱭᱵᱮᱞ ᱟᱞᱮ ᱚᱞᱪᱤᱠᱤ ᱛᱮᱦᱚᱸ ᱚᱞᱚᱜ ᱞᱟᱜᱟᱣ ᱞᱮᱭᱟ᱾ ᱚᱠᱚᱭ ᱠᱚ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱥᱮ ᱚᱠᱚᱭ ᱠᱚ ᱦᱚᱲ ᱡᱮ ᱚᱞᱪᱤᱠᱤ ᱵᱟᱝ ᱠᱚ ᱠᱩᱥᱤᱭᱟᱜᱼᱟ, ᱥᱟᱱᱛᱟᱞᱤ ᱵᱷᱟᱥᱟ ᱵᱟᱝ ᱠᱚ ᱠᱩᱥᱤᱭᱟᱜᱼᱟ, ᱩᱱᱠᱩ ᱫᱚ ᱟᱹᱰᱤ ᱠᱷᱟᱨᱟᱯ ᱚᱵᱚᱥᱛᱷᱟ ᱨᱮ ᱦᱮᱱᱟᱜ ᱛᱟᱠᱚᱣᱟ᱾ ᱟᱨ ᱩᱱᱠᱩ ᱫᱚ ᱟᱹᱰᱤ ᱠᱷᱟᱨᱟᱯ ᱥᱤᱪᱩᱭᱮᱥᱚᱱ ᱨᱮᱜᱮ ᱢᱮᱱᱟᱜ ᱠᱚᱣᱟ, ᱦᱚᱨᱚᱵᱚᱨᱚ ᱨᱮᱜᱮ ᱢᱮᱱᱟᱜ ᱠᱚᱣᱟ, ᱡᱟᱞᱮ ᱛᱷᱟᱞᱮ ᱨᱮ ᱢᱮᱱᱟᱜ ᱠᱚᱣᱟ᱾ ᱟᱨ ᱩᱱᱠᱩᱣᱟᱜ ᱵᱚᱦᱚᱜ ᱱᱤᱛᱚᱜ ᱵᱟᱭ ᱠᱟᱹᱢᱤᱭᱮᱫᱟ, ᱚᱱᱟ ᱛᱮᱠᱚ ᱯᱟᱜᱽᱞᱟ ᱪᱟᱵᱟ ᱟᱠᱟᱱᱟ ᱠᱚ᱾ ᱪᱮᱫᱟᱜ ᱥᱮ ᱥᱟᱱᱛᱟᱞᱤ ᱨᱟᱡᱽ ᱵᱷᱟᱥᱟ ᱛᱮᱭᱟᱨᱚᱜ ᱞᱟᱹᱜᱤᱫ ᱡᱷᱟᱲᱠᱷᱚᱸᱰ ᱨᱮ ᱟᱨ ᱥᱟᱱᱛᱟᱞᱤ ᱚᱞᱪᱤᱠᱤ ᱥᱠᱨᱤᱯᱴ ᱛᱮ, ᱚᱞᱪᱤᱠᱤ ᱛᱮ ᱚᱱᱟ ᱦᱚᱸ ᱚᱞᱚᱜ ᱯᱟᱲᱦᱟᱜ ᱮᱦᱚᱵᱚᱜ ᱞᱟᱹᱜᱤᱫ ᱡᱷᱟᱲᱠᱷᱚᱸᱰ ᱨᱮ ᱠᱮᱡᱤ ᱠᱷᱚᱱ ᱯᱤᱡᱤ ᱫᱷᱟᱹᱨᱤᱡ᱾ ᱟᱨ ᱱᱚᱣᱟ ᱠᱷᱟᱹᱛᱤᱨ ᱛᱮ ᱱᱚᱜᱼᱚ ᱱᱩᱝᱠᱩ ᱞᱮᱠᱟᱱ, ᱢᱟᱱᱮ ᱱᱚᱜᱼᱚ ᱱᱚᱝᱠᱟᱱ ᱠᱚ ᱥᱟᱱᱛᱟᱲ ᱠᱚᱣᱟᱜ ᱵᱚᱦᱚᱜ, ᱢᱟᱱᱮ ᱵᱚᱦᱚᱜ ᱠᱚ ᱞᱚᱞᱚ ᱪᱟᱵᱟᱣ ᱟᱠᱟᱱ ᱛᱟᱠᱚᱣᱟ᱾ ᱢᱟᱱᱮ ᱪᱮᱫ ᱮᱢ ᱢᱮᱱᱟ, ᱱᱤᱛᱚᱜ ᱫᱤᱢᱟᱜᱽ ᱜᱮ ᱵᱟᱭ ᱠᱟᱹᱢᱤᱭᱮᱫ ᱛᱟᱠᱚᱣᱟ, ᱢᱤᱨᱜᱤ ᱪᱟᱵᱟᱣ ᱟᱠᱟᱱᱟ ᱠᱚ᱾ ᱱᱤᱛᱚᱜ ᱱᱩᱠᱩ ᱠᱚᱭᱮᱠ ᱫᱤᱱ ᱯᱚᱨᱮ ᱱᱚᱝᱠᱟ ᱢᱟᱱᱮ ᱨᱳᱜᱽ ᱧᱟᱢ ᱠᱟᱜ ᱠᱚᱣᱟ ᱦᱟᱸᱜ ᱱᱩᱠᱩ ᱫᱚ, ᱢᱟᱱᱮ ᱱᱤᱛᱚᱜ ᱵᱞᱟᱰ ᱯᱨᱮᱥᱟᱨ ᱰᱷᱮᱨ ᱪᱟᱵᱟᱣ ᱟᱠᱟᱱ ᱛᱟᱠᱚᱣᱟ ᱱᱟᱦᱟᱜ, ᱵᱟᱹᱭ ᱵᱟᱹᱭᱛᱮ ᱱᱩᱠᱩ ᱫᱚ ᱥᱴᱨᱳᱠ ᱠᱟᱛᱮ ᱠᱚ ᱜᱚᱡᱚᱜᱼᱟ᱾ ᱟᱨ ᱜᱚᱡᱚᱜᱚᱜᱼᱟ ᱠᱚ᱾ ᱟᱨ ᱱᱩᱠᱩ ᱠᱚᱨᱮ ᱚᱠᱚᱭ ᱠᱚ ᱯᱷᱟᱫᱟᱨ ᱢᱮᱱᱟᱜ ᱠᱚ, ᱟᱨ ᱱᱩᱠᱩ ᱠᱚᱨᱮ ᱚᱠᱚᱭ ᱠᱚ ᱩᱱᱠᱩ ᱥᱤᱥᱴᱟᱨ ᱠᱚ ᱢᱮᱱᱟᱜ ᱠᱚ ᱛᱟᱠᱚ, ᱩᱱᱠᱩ ᱠᱷᱨᱤᱥᱴᱟᱱ ᱠᱚᱢᱤᱭᱩᱱᱤᱴᱤ ᱞᱟᱹᱜᱤᱫ ᱵᱟᱲᱦᱟᱣ ᱞᱟᱹᱜᱤᱫ ᱡᱟᱦᱟᱸᱭ ᱠᱚ ᱠᱟᱹᱢᱤ ᱵᱟᱲᱟᱭ ᱠᱚ, ᱩᱱᱠᱩ ᱮᱡᱮᱱᱴ ᱠᱚ, ᱩᱱᱠᱩ ᱠᱚ ᱫᱚ ᱱᱟᱦᱟᱜ ᱵᱮᱥ ᱠᱚᱭᱮᱠ ᱫᱤᱱ ᱯᱚᱨᱮ ᱵᱟᱲᱟᱭᱟᱯᱮ, ᱵᱮᱥ ᱠᱚᱭᱮᱠ ᱫᱤᱱ ᱯᱚᱨᱮ, ᱵᱮᱥ ᱠᱚᱭᱮᱠ ᱫᱤᱱ ᱪᱟᱞᱟᱣ ᱞᱮᱱ ᱠᱷᱟᱡ ᱜᱮ ᱩᱱᱠᱩ ᱫᱚ ᱚᱞᱪᱤᱠᱤ ᱛᱮ ᱱᱟᱦᱟᱜ ᱟᱠᱚᱣᱟᱜ ᱚᱱᱟ ᱵᱟᱭᱵᱮᱞ ᱠᱚ ᱪᱷᱟᱯᱟᱭᱟ, ᱚᱞᱪᱤᱠᱤ ᱛᱮ᱾ ᱤᱧ ᱞᱟᱹᱭ ᱟᱯᱮ ᱠᱟᱱᱟ ᱜᱮᱨᱮᱱᱴᱤ ᱠᱟᱛᱮ᱾ ᱩᱱᱠᱩ ᱠᱚᱨᱮᱱ ᱯᱷᱟᱫᱟᱨ ᱡᱟᱦᱟᱸ ᱢᱮᱱᱟᱜ ᱠᱚᱣᱟ, ᱩᱱᱠᱩ ᱠᱚᱨᱮᱱ ᱡᱟᱦᱟᱸ ᱱᱩᱠᱩ ᱯᱟᱫᱽᱨᱤ ᱠᱚ ᱢᱮᱱᱟᱜ ᱠᱚᱣᱟ, ᱩᱱᱠᱩ ᱚᱞᱪᱤᱠᱤ ᱛᱮ ᱦᱟᱸᱜ ᱧᱮᱞ ᱠᱟᱜ ᱯᱮ ᱡᱮ ᱩᱱᱠᱩ ᱟᱠᱚᱣᱟᱜ ᱵᱟᱭᱵᱮᱞ ᱠᱚ ᱪᱷᱟᱯᱟᱭᱟ᱾ ᱛᱤᱦᱤᱧ ᱠᱚ ᱵᱤᱨᱳᱫᱷ ᱫᱟ ᱛᱚ, ᱛᱤᱦᱤᱧ ᱠᱚ ᱵᱤᱨᱳᱫᱷ ᱫᱟ, ᱚᱞᱪᱤᱠᱤ ᱞᱮ ᱵᱤᱨᱳᱫᱷ ᱫᱟ, ᱚᱞᱪᱤᱠᱤ ᱵᱟᱞᱮ ᱠᱩᱥᱤᱭᱟᱜᱼᱟ, ᱟᱞᱮ ᱥᱟᱱᱛᱟᱞᱤ ᱨᱚᱲ ᱵᱟᱞᱮ ᱠᱩᱥᱤᱭᱟᱜᱼᱟ, ᱢᱮᱱ ᱫᱟᱠᱚ ᱱᱚᱝᱠᱟ᱾ ᱢᱮᱱᱠᱷᱟᱱ ᱱᱩᱠᱩ ᱠᱚᱨᱮᱱ ᱯᱷᱟᱫᱟᱨ ᱜᱮ ᱱᱟᱦᱟᱜ, ᱱᱩᱠᱩ ᱢᱟ ᱢᱤᱫ ᱨᱚᱠᱚᱢ ᱪᱟᱢᱪᱟ ᱠᱟᱱᱟ ᱠᱚ, ᱢᱟᱱᱮ ᱵᱚᱦᱚᱜ ᱨᱮᱢᱟ ᱠᱷᱟᱹᱞᱤ ᱜᱩᱨᱤᱡ ᱜᱮ ᱢᱮᱱᱟᱜ ᱛᱟᱠᱚᱣᱟ᱾ ᱟᱨ ᱢᱮᱱ ᱫᱟᱲᱮᱭᱟᱜ ᱟᱢ ᱡᱮ ᱦᱚᱲᱟᱜ ᱤᱡ ᱢᱮᱱᱟᱜᱼᱟ ᱩᱱᱠᱩᱣᱟᱜ ᱵᱚᱦᱚᱜ ᱨᱮᱫᱚ᱾ ᱦᱮᱸ, ᱢᱟᱱᱮ ᱰᱟᱝᱨᱟ ᱜᱩᱨᱤᱡ ᱫᱚ ᱢᱟ ᱫᱩᱨᱮᱨ ᱠᱟᱛᱷᱟ, ᱦᱚᱲᱟᱜ ᱤᱡ ᱜᱮ ᱢᱮᱱᱟᱜ ᱛᱟᱠᱚᱣᱟ᱾ ᱢᱮᱱᱠᱷᱟᱱ ᱚᱱᱟ ᱵᱟᱠᱚ ᱵᱟᱲᱟᱭᱟ ᱱᱩᱠᱩ ᱞᱮᱞᱦᱟ, ᱱᱩᱠᱩ ᱚᱱᱟ ᱵᱟᱠᱚ ᱵᱟᱲᱟᱭᱟ ᱡᱮ ᱱᱩᱠᱩ ᱠᱚᱨᱮᱱ ᱯᱷᱟᱫᱟᱨ ᱦᱟᱸᱜ ᱛᱤᱱᱟᱹᱜ ᱠᱚ ᱪᱟᱞᱟᱠᱟ, ᱚᱱᱟ ᱫᱚ ᱵᱟᱠᱚ ᱵᱟᱲᱟᱭᱟ᱾ ᱡᱚᱛᱚ ᱦᱚᱲ ᱥᱟᱱᱛᱟᱞᱤ ᱨᱟᱡᱽ ᱵᱷᱟᱥᱟ ᱡᱩᱫᱤ ᱮᱦᱚᱵ ᱮᱱᱟ ᱡᱷᱟᱲᱠᱷᱚᱸᱰ ᱨᱮ, ᱟᱨ ᱠᱮᱡᱤ ᱠᱷᱚᱱ ᱯᱤᱡᱤ ᱫᱷᱟᱹᱨᱤᱡ, ᱟᱨ ᱛᱮᱦᱮᱧ ᱠᱳᱨᱴ ᱠᱟᱪᱟᱦᱟᱨᱤ ᱥᱟᱱᱟᱢ ᱡᱟᱭᱜᱟ ᱨᱮ, ᱵᱤᱫᱷᱟᱱ ᱥᱚᱵᱷᱟ ᱠᱚ ᱥᱟᱱᱟᱢ ᱡᱟᱭᱜᱟ ᱨᱮ ᱥᱟᱱᱛᱟᱞᱤ ᱛᱮ ᱨᱚᱲ ᱠᱚ ᱮᱦᱚᱵ ᱱᱟ, ᱚᱞᱚᱜ ᱠᱚ ᱮᱦᱚᱵ ᱱᱟ, ᱧᱮᱞ ᱠᱚᱢ ᱱᱩᱠᱩ ᱠᱚᱨᱮᱱ ᱯᱷᱟᱫᱟᱨ ᱠᱚᱜᱮ ᱚᱞ ᱪᱤᱠᱤ ᱛᱮ ᱵᱟᱭᱵᱮᱞ ᱠᱚ ᱵᱮᱱᱟᱣᱟ, ᱤᱧ ᱞᱟᱹᱭ ᱟᱯᱮ ᱠᱟᱱᱟ ᱜᱮᱨᱮᱱᱴᱤ ᱠᱟᱛᱮ᱾ ᱦᱮᱸ, ᱜᱮᱨᱮᱱᱴᱤ ᱠᱟᱛᱮᱧ ᱞᱟᱹᱭ ᱟᱯᱮ ᱠᱟᱱᱟ ᱠᱚ, ᱚᱞ ᱪᱤᱠᱤ ᱛᱮ ᱦᱟᱸᱜ ᱵᱟᱭᱵᱮᱞ ᱠᱚ ᱛᱮᱭᱟᱨᱟ ᱱᱩᱠᱩ᱾ ᱟᱨ ᱞᱟᱹᱭ ᱠᱟᱜ ᱯᱮ, ᱪᱮᱫᱟᱜ ᱥᱮ ᱱᱤᱭᱟᱹ ᱵᱩᱡᱷᱟᱹᱣ ᱠᱟᱜ ᱯᱮ, ᱡᱷᱟᱲᱠᱷᱚᱸᱰ ᱨᱮ ᱱᱤᱛᱚᱜ ᱨᱟᱡᱽ ᱵᱷᱟᱥᱟ ᱛᱮᱭᱟᱨᱚᱜ ᱞᱟᱹᱜᱤᱫ, ᱨᱟᱡᱽ ᱵᱷᱟᱥᱟ ᱦᱩᱭᱩᱜᱚᱜᱼᱟ, ᱦᱩᱭ ᱠᱟᱛᱮ ᱜᱮ ᱛᱟᱦᱮᱱᱟ᱾ ᱟᱨ ᱠᱮᱡᱤ ᱠᱷᱚᱱ ᱯᱤᱡᱤ ᱫᱷᱟᱹᱨᱤᱡ ᱚᱞᱚᱜ ᱯᱟᱲᱦᱟᱜ ᱮᱦᱚᱵᱚᱜᱼᱟ ᱚᱞ ᱪᱤᱠᱤ ᱥᱠᱨᱤᱯᱴ ᱛᱮ, ᱥᱟᱱᱛᱟᱞᱤ ᱵᱷᱟᱥᱟ ᱛᱮ᱾ ᱛᱚᱵᱮ ᱛᱚ ᱩᱱᱠᱩᱣᱟᱜ ᱵᱚᱦᱚᱜ ᱱᱤᱛᱚᱜ ᱞᱚᱞᱚ ᱟᱠᱟᱱᱟ, ᱩᱱᱠᱩ ᱞᱮᱞᱦᱟ ᱜᱤᱫᱽᱨᱟᱹᱣᱟᱜ᱾ ᱱᱩᱠᱩ ᱫᱚ ᱞᱮᱞᱦᱟ ᱜᱤᱫᱽᱨᱟᱹ ᱠᱟᱱᱟ ᱠᱚ, ᱞᱮᱞᱦᱟ ᱠᱚᱲᱟ ᱠᱟᱱᱟ ᱠᱚ, ᱞᱮᱞᱦᱟ ᱠᱩᱲᱤ ᱠᱟᱱᱟ ᱠᱚ᱾ ᱱᱩᱠᱩ ᱠᱚ ᱢᱤᱨᱜᱤ ᱫᱤᱢᱟᱜᱽ ᱵᱟᱞᱟ ᱠᱩᱲᱤ ᱠᱟᱱᱟ ᱠᱚ᱾ ᱢᱟᱱᱮ ᱫᱤᱢᱟᱜᱽ ᱜᱮ ᱵᱟᱹᱱᱩᱜ ᱛᱟᱠᱚᱣᱟ, ᱱᱚᱞᱮᱡᱽ ᱜᱮ ᱵᱟᱹᱱᱩᱜ ᱛᱟᱠᱚᱣᱟ᱾ ᱥᱟᱭᱮᱱᱴᱤᱯᱷᱤᱠ ᱠᱚ ᱞᱟᱹᱭᱚᱜ ᱠᱟᱱᱟ, ᱥᱟᱭᱮᱱᱴᱤᱯᱷᱤᱠ ᱨᱮᱭᱟᱜ ᱮᱠᱫᱚᱢ ᱥᱟᱭᱮᱱᱥ ᱞᱮᱠᱟᱱ ᱠᱚᱲᱟ᱾ ᱟᱢᱟᱜ ᱜᱩᱛᱤ, ᱢᱟᱱᱮ ᱢᱮᱨᱚᱢ ᱜᱩᱯᱤ ᱦᱚᱸ ᱵᱟᱢ ᱡᱩᱛᱩᱜᱼᱟ ᱟᱢ ᱢᱟ᱾ ᱟᱢ ᱡᱩᱫᱤ ᱡᱟᱦᱟᱸᱭ ᱠᱤᱥᱟᱹᱬ ᱡᱩᱫᱤ ᱟᱢ ᱢᱮᱨᱚᱢ ᱜᱩᱯᱤ ᱞᱟᱜᱟᱣᱮᱭᱟ, ᱛᱚ ᱟᱢ ᱞᱮᱠᱟᱱ ᱦᱚᱲ ᱢᱟ ᱵᱟᱠᱚ ᱠᱩᱥᱤᱭᱟᱠᱚᱣᱟ᱾ ᱟᱢᱟᱜ ᱢᱮᱨᱚᱢ ᱜᱩᱯᱤ, ᱩᱱᱠᱩ ᱜᱩᱯᱤ ᱴᱚᱬᱮᱭᱟ, ᱜᱩᱯᱤ ᱴᱚᱬᱮᱭᱟ, ᱩᱱᱠᱩ ᱠᱷᱚᱡ ᱦᱚᱸᱢ ᱞᱮᱞᱦᱟ ᱜᱮᱭᱟ, ᱜᱩᱯᱤ ᱴᱚᱬᱮᱭᱟ ᱠᱷᱚᱡ ᱦᱚᱸ᱾ ᱦᱮᱸ, ᱟᱨ ᱩᱱᱠᱩ ᱜᱚᱭᱴᱷᱟ ᱦᱟᱞᱟᱝ ᱠᱩᱲᱤ ᱠᱷᱚᱡ ᱦᱚᱸ ᱱᱩᱠᱩ ᱠᱩᱲᱤ ᱫᱚᱠᱚ ᱞᱮᱞᱦᱟ ᱧᱚᱜ ᱜᱮᱭᱟ, ᱡᱮ ᱵᱟᱠᱚ ᱵᱟᱲᱟᱭᱟ, ᱡᱮ ᱚᱞᱚᱜ ᱯᱟᱲᱦᱟᱜ ᱜᱮ ᱵᱟᱠᱚ ᱵᱟᱲᱟᱭᱟ, ᱮᱱᱠᱷᱟᱱ ᱚᱞᱚᱜ ᱯᱟᱲᱦᱟᱜ ᱪᱮᱫᱟᱭ ᱪᱤᱠᱟᱛᱮ? ᱠᱟᱹᱢᱤ ᱵᱟᱠᱚ ᱧᱟᱢ ᱮᱫᱟ, ᱚᱞᱚᱜ ᱨᱮᱭᱟᱜ ᱤᱪᱪᱷᱟᱹ ᱵᱟᱹᱱᱩᱜ ᱛᱟᱠᱚᱣᱟ, ᱜᱷᱤᱪ ᱜᱷᱟᱪ ᱜᱮ ᱡᱟᱦᱟᱸ ᱞᱮᱠᱟ ᱛᱮᱠᱚ ᱯᱟᱥᱚᱜ ᱠᱟᱱᱟ, ᱡᱟᱦᱟᱸ ᱞᱮᱠᱟᱛᱮ ᱴᱟᱱᱮ ᱴᱩᱱᱮ ᱯᱟᱥᱚᱜ ᱠᱟᱱᱟ ᱠᱚ᱾ ᱟᱨ ᱛᱤᱦᱤᱧ ᱠᱚ ᱢᱮᱱᱫᱟ ᱡᱮ ᱚᱞᱪᱤᱠᱤ ᱵᱟᱝ ᱵᱷᱟᱜᱤᱭᱟ, ᱵᱟᱝ ᱱᱟᱯᱟᱭᱟ, ᱚᱞᱪᱤᱠᱤ ᱵᱟᱞᱮ ᱵᱟᱰᱟᱭᱟ, ᱦᱚᱲ ᱨᱚᱲ, ᱥᱟᱱᱛᱟᱞᱤ ᱨᱚᱲ ᱫᱚ ᱵᱟᱝ ᱵᱷᱟᱜᱤᱭᱟ᱾ ᱞᱮᱞᱦᱟ ᱵᱩᱠᱤ ᱠᱟᱱᱟ ᱠᱚ᱾ ᱚᱱᱟ ᱞᱮᱞᱦᱟ ᱵᱩᱠᱤ ᱫᱚ ᱦᱩᱭᱩᱜ ᱫᱚᱨᱠᱟᱨᱟ᱾ ᱥᱴᱩᱰᱮᱱᱴ ᱠᱟᱱᱟ ᱢᱮᱱᱠᱷᱟᱱ ᱡᱟᱦᱟᱸ ᱞᱮᱠᱟᱱᱟᱜ ᱚᱠᱠᱷᱚᱨ ᱜᱮ ᱦᱤᱡᱩᱜ, ᱡᱟᱦᱟᱸ ᱞᱮᱠᱟᱱᱟᱜ ᱞᱮᱴᱟᱨᱥ ᱜᱮ, ᱥᱠᱨᱤᱯᱴ ᱜᱮ ᱦᱤᱡᱩᱜᱚᱜ, ᱯᱟᱲᱦᱟᱣ ᱮᱢ ᱵᱟᱲᱟᱭᱟ ᱮᱱᱠᱷᱟᱱ ᱯᱟᱲᱦᱟᱣ ᱛᱟᱵᱟᱢ, ᱚᱞᱪᱤᱠᱤ ᱠᱟᱱ ᱟᱨ ᱨᱳᱢᱟᱱ ᱠᱟᱱ ᱟᱨ ᱤᱝᱞᱤᱥ ᱠᱟᱱ ᱟᱨ ᱯᱷᱟᱹᱨᱥᱤ ᱠᱟᱱ᱾ ᱟᱢ ᱥᱴᱩᱰᱮᱱᱴ ᱠᱟᱱᱟᱢ, ᱚᱞᱚᱜ ᱯᱟᱲᱦᱟᱜ ᱠᱟᱱ ᱦᱚᱲ ᱠᱟᱱᱟᱢ, ᱮᱱᱠᱷᱟᱱ ᱟᱢ ᱚᱠᱟᱴᱟᱜ ᱮᱢ ᱠᱩᱥᱤᱭᱟᱜᱼᱟ ᱚᱱᱟ ᱛᱮᱜᱮ ᱯᱟᱲᱦᱟᱜ ᱢᱮ᱾ ᱵᱤᱨᱳᱫᱷ ᱫᱚ ᱵᱟᱠᱚ ᱢᱮᱱ ᱠᱟᱜ ᱢᱮᱭᱟ᱾ ᱜᱟᱯᱟ ᱢᱮᱭᱟᱝ ᱦᱟᱸᱜ ᱟᱢᱨᱮᱱ ᱯᱷᱟᱫᱟᱨ ᱜᱮ ᱦᱟᱸᱜ ᱵᱟᱭᱵᱮᱞ ᱠᱚ ᱚᱞᱟ ᱚᱞᱪᱤᱠᱤ ᱛᱮ, ᱩᱱ ᱥᱚᱢᱚᱭ ᱪᱮᱫ ᱮᱢ ᱪᱤᱠᱟᱹᱭᱟ? ᱚᱞᱪᱤᱠᱤ ᱛᱮᱜᱮ ᱯᱟᱲᱦᱟᱜ ᱞᱟᱜᱟᱣ ᱟᱢᱟ ᱱᱟᱦᱟᱜ᱾ ᱪᱮᱫ ᱞᱮᱠᱟᱱ ᱵᱩᱠᱤ ᱫᱩᱸᱫᱷᱤ ᱠᱟᱱᱟ ᱯᱮ, ᱵᱚᱠᱟ ᱦᱚᱲ ᱠᱟᱱᱟ ᱯᱮ, ᱟᱹᱰᱤ ᱵᱚᱠᱟ ᱦᱚᱲ ᱠᱟᱱᱟ ᱯᱮ ᱟᱯᱮ ᱫᱚ, ᱱᱤᱛ ᱦᱚᱸ ᱵᱟᱯᱮ ᱪᱟᱞᱟᱠ ᱠᱟᱱᱟ᱾ ᱦᱮᱸ, ᱪᱟᱞᱟᱜᱚᱜ ᱯᱮ, ᱟᱨ ᱵᱟᱝᱠᱷᱟᱱ ᱚᱞᱪᱤᱠᱤ ᱛᱮᱜᱮ ᱚᱞᱚᱜ ᱯᱟᱲᱦᱟᱜ ᱞᱟᱜᱟᱣ ᱯᱮᱭᱟ ᱱᱟᱦᱟᱜ ᱱᱤᱛᱚᱜ᱾ ᱟᱨ ᱱᱤᱭᱟᱹ ᱵᱷᱤᱰᱤᱭᱳ ᱰᱷᱮᱨ ᱧᱚᱜ ᱥᱮᱭᱟᱨ ᱛᱟᱵᱚᱱ ᱯᱮ, ᱰᱷᱮᱨ ᱜᱮ ᱥᱮᱭᱟᱨ ᱛᱟᱵᱚᱱ ᱯᱮ᱾ ᱪᱮᱫᱟᱜ ᱤᱧ ᱢᱮᱛᱟ ᱯᱮ ᱠᱟᱱᱟ? ᱪᱮᱫᱟᱜ ᱥᱮ ᱡᱷᱟᱲᱠᱷᱚᱸᱰ ᱨᱮ ᱱᱤᱛᱚᱜ ᱢᱟᱱᱮ ᱥᱟᱱᱛᱟᱞᱤ ᱨᱟᱡᱽ ᱵᱷᱟᱥᱟ ᱢᱟ ᱵᱮᱱᱟᱜ ᱞᱟᱹᱜᱤᱫ ᱟᱨ ᱚᱞᱪᱤᱠᱤ ᱠᱚᱛᱮ ᱠᱚ ᱚᱞᱚᱜ ᱯᱟᱲᱦᱟᱜ ᱦᱩᱭᱩᱜ ᱞᱟᱹᱜᱤᱫ, ᱚᱱᱟ ᱞᱟᱹᱜᱤᱫ ᱛᱮᱜᱮ ᱱᱩᱠᱩ ᱠᱚᱣᱟᱜ ᱵᱚᱦᱚᱜ ᱜᱚᱨᱚᱢ ᱪᱟᱵᱟ ᱟᱠᱟᱱ ᱛᱟᱠᱚᱣᱟ᱾ ᱱᱤᱛᱚᱜ ᱠᱚ ᱢᱮᱱᱫᱟ, "ᱥᱟᱞᱟ ᱥᱟᱱᱛᱟᱞᱤ ᱛᱮ ᱚᱠᱚᱭ ᱵᱟᱲᱟᱭᱟ ᱨᱚᱲ ᱟᱨ ᱚᱞᱪᱤᱠᱤ ᱛᱮ ᱚᱠᱚᱭ ᱚᱞᱚᱜ ᱮ ᱵᱟᱲᱟᱭᱟ, ᱩᱱᱤ ᱜᱮ ᱪᱟᱹᱠᱨᱤ ᱦᱚᱸᱭ ᱧᱟᱢᱟ, ᱪᱟᱹᱠᱨᱤ ᱦᱚᱸ ᱩᱱᱠᱩ ᱜᱮᱠᱚ ᱧᱟᱢᱟ ᱚᱠᱚᱭ ᱚᱞᱪᱤᱠᱤ ᱛᱮ ᱚᱞᱚᱜ ᱯᱟᱲᱦᱟᱜ ᱠᱚ ᱵᱟᱲᱟᱭᱟ ᱩᱱᱠᱩ ᱜᱮ᱾ ᱱᱤᱛᱚᱜ ᱢᱟ ᱱᱩᱠᱩ ᱨᱳᱢᱟᱱ ᱵᱟᱞᱟ ᱢᱟ ᱛᱟᱭᱱᱚᱢᱚᱜᱼᱟ ᱱᱟᱦᱟᱜ, ᱪᱟᱹᱠᱨᱤ ᱦᱚᱸ ᱵᱟᱠᱚ ᱧᱟᱢᱟ, ᱵᱟᱹᱠᱨᱤ ᱦᱚᱸ ᱵᱟᱠᱚ ᱧᱟᱢᱟ, ᱪᱟᱞᱟᱜ ᱯᱮ ᱢᱮᱨᱚᱢ ᱜᱩᱯᱤ, ᱵᱷᱤᱰᱤ ᱜᱩᱯᱤ, ᱰᱟᱝᱨᱟ ᱜᱩᱯᱤ ᱠᱚᱜᱮ ᱟᱯᱮ ᱫᱚ, ᱫᱚᱝ ᱥᱚᱜᱚᱭ ᱵᱟᱲᱟᱭ ᱯᱮ ᱟᱯᱮ ᱫᱚ, ᱚᱞᱪᱤᱠᱤ ᱵᱤᱨᱩᱫᱷ ᱵᱟᱝ ᱞᱟᱜᱟᱜᱼᱟ᱾ ᱨᱳᱢᱟᱱ ᱛᱮ ᱯᱟᱲᱦᱟᱜ ᱯᱮ ᱟᱨ ᱟᱯᱮ ᱫᱚ ᱫᱚᱝ ᱥᱚᱜᱚᱭ ᱵᱟᱲᱟᱭ ᱯᱮ᱾ ᱟᱨ ᱩᱱᱠᱩ ᱢᱮᱨᱚᱢ ᱠᱚ ᱜᱩᱯᱤ ᱵᱟᱲᱟ ᱠᱚᱯᱮ᱾ ᱱᱤᱛᱚᱜ ᱚᱠᱚᱭ ᱚᱞᱪᱤᱠᱤ ᱵᱟᱲᱟᱭᱟ ᱩᱱᱤ ᱯᱟᱲᱦᱟᱜᱼᱟ ᱟᱨ ᱩᱱᱠᱩ ᱪᱟᱹᱠᱨᱤ ᱠᱚ ᱦᱟᱛᱟᱣᱟ᱾ ᱟᱯᱮ ᱫᱚ ᱵᱤᱨᱩᱫᱷ ᱵᱟᱲᱟᱭ ᱯᱮ, ᱚᱞᱪᱤᱠᱤ ᱵᱤᱨᱩᱫᱷ ᱯᱮ ᱟᱨ ᱩᱱᱠᱩ ᱢᱮᱨᱚᱢ ᱜᱩᱯᱤ ᱪᱟᱞᱟᱜ ᱯᱮ᱾ ᱟᱨ ᱩᱱᱠᱩ ᱠᱩᱲᱤ ᱜᱤᱫᱽᱨᱟᱹ ᱫᱚᱧ ᱢᱮᱛᱟ ᱠᱚ ᱠᱟᱱᱟ, ᱟᱯᱮ ᱜᱚᱭᱴᱷᱟ ᱦᱟᱞᱟᱝ ᱪᱟᱞᱟᱜ ᱯᱮ᱾ ᱦᱮᱸ, ᱜᱚᱭᱴᱷᱟ ᱦᱟᱞᱟᱝ ᱪᱟᱞᱟᱜ ᱯᱮ᱾ ᱟᱨ ᱡᱟᱶᱟᱭᱚᱜ ᱯᱮ ᱟᱨ ᱚᱱᱟ ᱠᱤᱪᱨᱤᱡ ᱠᱚ ᱥᱚᱵᱚᱫ ᱵᱟᱲᱟᱭ ᱛᱟᱠᱚ ᱯᱮ᱾ ᱩᱱᱠᱩᱣᱟᱜ ᱟᱱᱰᱟᱨᱣᱮᱭᱟᱨ ᱠᱚ, ᱩᱱᱠᱩᱣᱟᱜ ᱥᱮᱱᱰᱳ ᱜᱚᱧᱡᱤ ᱠᱚ, ᱩᱱᱠᱩᱣᱟᱜ ᱪᱟᱯᱚᱞ ᱠᱚ, ᱚᱱᱟ ᱠᱚ ᱥᱟᱯᱷᱟ ᱵᱟᱲᱟᱭ ᱛᱟᱠᱚ ᱯᱮ ᱟᱢ ᱡᱟᱶᱟᱭ ᱛᱟᱠᱚᱣᱟᱜ᱾ ᱯᱟᱲᱦᱟᱜ ᱵᱟᱠᱚ ᱫᱟᱲᱮᱭᱟᱜᱼᱟ, ᱚᱞᱪᱤᱠᱤ ᱵᱤᱨᱩᱫᱷ ᱠᱚ ᱦᱮᱡ ᱟᱠᱟᱱᱟ᱾ ᱚᱞᱪᱤᱠᱤ ᱛᱮᱜᱮ ᱯᱟᱲᱦᱟᱜ ᱞᱟᱜᱟᱣ ᱯᱮᱭᱟ ᱦᱟᱸᱜ ᱱᱤᱛᱚᱜ᱾ ᱰᱷᱮᱨ ᱠᱷᱚᱱ ᱰᱷᱮᱨ ᱥᱮᱭᱟᱨ ᱯᱮ ᱱᱤᱭᱟᱹ ᱵᱷᱤᱰᱤᱭᱳ, ᱮᱠᱫᱚᱢ ᱯᱩᱨᱟᱹ ᱡᱷᱟᱲᱠᱷᱚᱸᱰ ᱨᱮ ᱯᱟᱥᱱᱟᱣ ᱜᱚᱫ ᱠᱟᱜ ᱯᱮ᱾ ᱟᱨ ᱥᱟᱱᱟᱢ ᱥᱟᱱᱛᱟᱲ ᱠᱚᱴᱷᱮᱱ ᱯᱟᱥᱱᱟᱣ ᱜᱚᱫ ᱠᱟᱜ ᱯᱮ᱾ ᱩᱱᱠᱩ ᱯᱷᱟᱫᱟᱨ ᱴᱷᱮᱱ ᱦᱚᱸ ᱯᱚᱦᱚᱸᱪᱟᱣ ᱯᱮ ᱱᱤᱭᱟᱹ ᱵᱷᱤᱰᱤᱭᱳ᱾ ᱩᱱᱠᱩ ᱯᱷᱟᱫᱟᱨ ᱡᱮ ᱢᱮᱱᱟᱜ ᱠᱚ, ᱯᱟᱫᱽᱨᱤ ᱠᱚ, ᱩᱱᱠᱩ ᱴᱷᱮᱱ ᱥᱮᱴᱮᱨ ᱯᱮ ᱱᱤᱭᱟᱹ ᱵᱷᱤᱰᱤᱭᱳ, ᱡᱟᱛᱮ ᱩᱱᱠᱩ ᱦᱚᱸᱠᱚ ᱵᱩᱡᱷᱟᱹᱣ ᱫᱟᱲᱮᱭᱟᱜ, ᱳ, ᱱᱤᱛᱚᱜ ᱫᱚ ᱵᱟᱭᱵᱮᱞ ᱟᱞᱮ ᱚᱞᱪᱤᱠᱤ ᱛᱮᱦᱚᱸ ᱚᱞᱚᱜ ᱞᱟᱜᱟᱣ ᱞᱮᱭᱟ᱾ ᱦᱟᱱᱮ ᱵᱟᱝᱞᱟ ᱞᱮᱠᱟ ᱠᱚ ᱚᱞ ᱠᱟᱜ, ᱩᱲᱤᱭᱟ ᱛᱮᱠᱚ ᱚᱞ ᱠᱟᱜ ᱵᱟᱭᱵᱮᱞ, ᱵᱟᱝᱞᱟ ᱛᱮᱠᱚ ᱚᱞ ᱠᱟᱜ ᱵᱟᱭᱵᱮᱞ, ᱤᱝᱞᱤᱥ ᱛᱮᱠᱚ ᱚᱞ ᱠᱟᱜ ᱵᱟᱭᱵᱮᱞ, ᱦᱮᱸ, ᱩᱨᱫᱩ ᱛᱮᱦᱚᱸ ᱠᱚ ᱚᱞ ᱠᱟᱜ ᱵᱟᱭᱵᱮᱞ᱾ ᱯᱟᱠᱤᱥᱛᱟᱱ ᱨᱮ ᱪᱟᱞᱟᱜ ᱢᱮ, ᱚᱱᱠᱟ ᱜᱮ ᱱᱤᱛᱚᱜ ᱨᱳᱢᱟᱱ ᱛᱮ, ᱨᱳᱢᱟᱱ ᱵᱟᱹᱜᱤ ᱠᱟᱛᱮ ᱱᱤᱛᱚᱜ ᱥᱟᱱᱛᱟᱞᱤ ᱛᱮ ᱚᱞᱪᱤᱠᱤ ᱛᱮ ᱦᱟᱸᱜ ᱠᱚ ᱚᱞᱟ ᱱᱩᱠᱩ ᱯᱷᱟᱫᱟᱨ ᱠᱚ᱾ ᱧᱮᱞ ᱠᱟᱜ ᱯᱮ ᱱᱟᱦᱟᱜ, ᱤᱧᱟᱹᱜ ᱠᱟᱛᱷᱟ ᱵᱟᱯᱮ ᱵᱩᱡᱷᱟᱹᱣ ᱠᱟᱱᱟ, ᱧᱮᱞ ᱠᱟᱜ ᱯᱮ᱾ ᱢᱟ ᱛᱮᱱᱠᱷᱟᱱ ᱰᱷᱮᱨ ᱧᱚᱜ ᱰᱷᱮᱨ ᱤᱭᱟᱹ ᱠᱟᱜ ᱯᱮ, ᱱᱤᱭᱟᱹ ᱥᱮᱭᱟᱨ ᱠᱟᱜ ᱯᱮ᱾ ᱟᱹᱰᱤ ᱜᱤᱫᱽᱨᱟᱹᱢ ᱵᱩᱡᱷᱟᱹᱣ ᱠᱮᱭᱟ, ᱱᱚᱝᱠᱟᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱧᱮᱞ ᱠᱟᱛᱮ ᱡᱚᱢ ᱧᱩ ᱠᱟᱛᱮ ᱠᱟᱹᱢᱤ ᱵᱟᱹᱱᱩᱜ ᱛᱟᱠᱚᱣᱟ, ᱠᱷᱟᱹᱞᱤ ᱠᱚ ᱱᱚᱝᱠᱟ ᱠᱚ ᱦᱟᱱᱟ ᱠᱚ ᱵᱤᱨᱳᱫᱷ ᱵᱟᱲᱟᱭᱟ, ᱱᱚᱣᱟ ᱠᱚ ᱵᱤᱨᱳᱫᱷ ᱵᱟᱲᱟᱭᱟ᱾ ᱮᱠᱮᱱ ᱥᱚᱢᱟᱡᱽ ᱵᱟᱹᱲᱤᱡ ᱠᱩᱲᱤ ᱜᱤᱫᱽᱨᱟᱹ ᱠᱚᱲᱟ ᱜᱤᱫᱽᱨᱟᱹ ᱠᱟᱱᱟ ᱠᱚ ᱱᱩᱠᱩ᱾ ᱚᱠᱚᱭ ᱠᱩᱲᱤ ᱜᱤᱫᱽᱨᱟᱹ, ᱚᱠᱚᱭ ᱠᱚ ᱱᱚᱝᱠᱟᱱ ᱠᱩᱲᱤ ᱜᱤᱫᱽᱨᱟᱹ ᱚᱠᱚᱭ ᱠᱚᱲᱟᱭ ᱡᱟᱶᱟᱭᱮᱭᱟ? ᱚᱠᱚᱭ, ᱥᱚᱨᱤ, ᱚᱠᱚᱭ ᱠᱚᱲᱟᱭ ᱤᱫᱤᱭᱮᱭᱟ ᱱᱚᱝᱠᱟᱱ ᱠᱩᱲᱤ ᱫᱚ? ᱢᱤᱨᱜᱤ ᱵᱤᱢᱟᱨᱤ ᱣᱟᱞᱟ ᱠᱩᱲᱤ ᱜᱤᱫᱽᱨᱟᱹ ᱫᱚ᱾ ᱠᱷᱟᱹᱞᱤ ᱥᱚᱝᱥᱟᱨ ᱵᱟᱹᱲᱤᱡ ᱠᱩᱲᱤ ᱜᱤᱫᱽᱨᱟᱹ ᱠᱟᱱᱟ ᱠᱚ, ᱥᱚᱢᱟᱡᱽ ᱵᱟᱹᱲᱤᱡ ᱠᱩᱲᱤ ᱜᱤᱫᱽᱨᱟᱹ ᱠᱟᱱᱟ ᱠᱚ ᱱᱩᱠᱩ ᱫᱚ᱾ ᱥᱚᱝᱥᱟᱨ ᱵᱟᱹᱲᱤᱡ ᱠᱩᱲᱤ ᱜᱤᱫᱽᱨᱟᱹ, ᱥᱚᱢᱟᱡᱽ ᱵᱟᱹᱲᱤᱡ ᱠᱩᱲᱤ ᱜᱤᱫᱽᱨᱟᱹ ᱠᱟᱱᱟ ᱠᱚ ᱱᱩᱠᱩ ᱫᱚ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱮᱢ ᱞᱟᱭᱤᱵᱷ 6380 ᱜᱮ ᱧᱮᱞ ᱵᱟᱲᱟᱭ ᱛᱟᱵᱚᱱ ᱯᱮ᱾ ᱟᱨ ᱤᱧ ᱜᱮ ᱵᱷᱤᱢ ᱥᱚᱨᱮᱱ᱾ ᱱᱚᱝᱠᱟᱱᱟᱜ ᱵᱷᱤᱰᱤᱭᱳ ᱟᱨᱦᱚᱸᱧ ᱟᱹᱜᱩᱭᱟ, ᱟᱨᱦᱚᱸ ᱥᱮᱨᱮᱧ ᱢᱤᱫᱴᱮᱱ ᱵᱮᱱᱟᱣ ᱠᱟᱜ, ᱚᱱᱟ ᱯᱮ ᱧᱮᱞ ᱠᱟᱜ ᱜᱮᱭᱟ, ᱵᱟᱯᱮ ᱧᱮᱞ ᱠᱟᱜ ᱠᱷᱟᱱ ᱧᱮᱞ ᱛᱟᱵᱚᱱ ᱯᱮ᱾ ᱱᱤᱭᱟᱹ ᱪᱮᱱᱮᱞ ᱨᱮᱜᱮ ᱢᱮᱱᱟᱜᱼᱟ, ᱵᱮᱥ ᱠᱚᱭᱮᱠ ᱫᱤᱱ ᱞᱟᱦᱟ ᱨᱮᱜᱮᱧ ᱛᱮᱭᱟᱨ ᱟᱠᱟᱫᱟ᱾ ᱮ ᱫᱟᱫᱟ ᱢᱟᱨᱟᱝ ᱫᱟᱫᱟ, ᱟᱜ ᱫᱟᱫᱟ ᱦᱟᱵᱟᱠ ᱢᱮ, ᱚᱞᱪᱤᱠᱤ ᱵᱤᱨᱩᱫᱷ ᱠᱚᱲᱟ ᱛᱩᱧ ᱜᱚᱡᱮ ᱢᱮ᱾ ᱨᱟᱸᱜᱟᱜ ᱛᱟᱵᱚᱱ ᱯᱮ ᱱᱚᱝᱠᱟ, ᱟᱨ ᱵᱟᱝᱠᱷᱟᱱ ᱵᱟᱝ ᱦᱩᱭᱩᱜᱼᱟ ᱱᱩᱠᱩ ᱫᱚ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱤᱧ ᱜᱮ ᱵᱷᱤᱢ ᱥᱚᱨᱮᱱ, ᱡᱚᱦᱟᱨ᱾